ᱟᱨ ᱪᱮᱫ ᱞᱮᱠᱟ ᱱᱤᱛᱚᱜᱟᱜ ᱢᱮᱪ ᱵᱚ ᱫᱟᱲᱮᱭᱟᱜᱼᱟ ᱪᱮ ᱵᱟᱝᱟ? ᱴᱷᱤᱠ ᱜᱮᱭᱟ, ᱢᱟ ᱟᱯᱮ ᱟᱥᱤᱨᱵᱟᱫᱽ ᱛᱟᱦᱮᱱ ᱢᱟ, ᱡᱮᱢᱚᱱ ᱱᱤᱛᱚᱜᱟᱜ ᱥᱮᱢᱤ ᱯᱷᱟᱭᱱᱟᱞ ᱢᱮᱪ ᱫᱟᱲᱮ ᱩᱛᱟᱹᱨᱚᱜ ᱢᱟᱞᱮ᱾ ᱟᱨ ᱱᱮᱛᱮ ᱨᱮ ᱢᱮᱱᱟᱭ ᱜᱚᱨᱟ ᱫᱟ, ᱜᱚᱨᱟ ᱫᱟ ᱠᱚᱭᱚᱜ ᱧᱚᱜ ᱢᱮ᱾ ᱱᱤᱛᱚᱜᱟᱜ ᱡᱟᱦᱟᱸ ᱱᱤᱛᱚᱜ ᱯᱷᱟᱭᱱᱟᱞ, ᱱᱤᱛᱚᱜ ᱥᱮᱢᱤ ᱯᱷᱟᱭᱱᱟᱞ ᱨᱟᱠᱟᱵᱟ ᱥᱮ, ᱤᱱᱟᱹᱠᱷᱟᱱ ᱫᱚᱥᱟᱨ ᱱᱟᱝ ᱞᱟᱹᱭ ᱠᱚᱣᱟ ᱱᱟᱦᱟᱜ ᱛᱮᱦᱮᱧ ᱫᱚᱞᱮ ᱫᱟᱲᱮᱭᱮᱱᱟ ᱢᱮᱱᱛᱮ᱾ ᱟᱹᱰᱤ ᱫᱤᱱ ᱯᱚᱨᱮ᱾ ᱟᱢ ᱦᱚᱲᱮᱢ ᱠᱷᱟᱴᱚ ᱜᱮ ᱨᱮᱦᱚᱸ ᱟᱹᱰᱤ ᱠᱚᱰᱨᱟᱢ ᱡᱩᱞᱩᱝ ᱠᱟᱱᱟ, ᱢᱟᱱᱮ ᱦᱟᱭᱤᱴ ᱠᱚᱢ ᱯᱷᱟᱭᱤᱴ ᱡᱟᱫᱟ, ᱥᱯᱨᱤᱝ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱵᱷᱤᱰᱤᱭᱳ ᱨᱮ ᱟᱨᱦᱚᱸ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱢᱟ ᱱᱟᱦᱟᱜ ᱟᱹᱰᱤ ᱨᱟᱹᱥᱠᱟᱹ ᱢᱟᱦᱟ ᱫᱤᱱ ᱠᱟᱱᱟ ᱛᱟᱵᱚᱱ᱾ ᱟᱞᱮ ᱟᱹᱛᱩ ᱨᱮ ᱢᱟᱜ ᱢᱚᱬᱮ ᱯᱩᱨᱟᱹ ᱥᱟᱹᱨᱫᱤ ᱜᱷᱟᱢᱟᱜᱷᱩᱲ ᱪᱟᱹᱞᱩ ᱟᱠᱟᱱᱟ, ᱢᱟᱱᱮ 5 ᱥᱮᱨᱢᱟ ᱨᱮ ᱢᱤᱫ ᱫᱷᱟᱣ ᱦᱩᱭᱩᱜᱼᱟ᱾ ᱟᱨ ᱤᱧ ᱫᱚ ᱵᱚᱞ ᱮᱱᱮᱡ ᱤᱧ ᱦᱮᱡ ᱟᱠᱟᱱᱟ ᱛᱟᱵᱚᱱ᱾ ᱟᱫᱚ ᱪᱮᱠᱟ, ᱱᱚᱰᱮ ᱦᱚᱸ ᱴᱤᱢ ᱢᱮᱴ ᱠᱟᱛᱷᱟ ᱠᱟᱱᱟ, ᱟᱨ ᱱᱚᱰᱮ ᱦᱚᱸ ᱵᱟᱢ ᱦᱤᱡᱩᱜ ᱛᱮᱦᱚᱸ ᱵᱟᱭ ᱜᱟᱱᱚᱜ ᱠᱟᱱᱟ᱾ ᱟᱫᱚ ᱢᱮᱪ ᱪᱟᱵᱟ ᱠᱟᱛᱮ ᱱᱟᱦᱟᱜ ᱱᱤᱦᱟᱹ ᱰᱟᱭᱨᱮᱠᱴ ᱚᱲᱟᱜ ᱩᱛᱟᱹᱨ ᱱᱟᱦᱟᱜ ᱥᱮᱱ ᱦᱩᱭᱩᱜᱼᱟ᱾ ᱟᱫᱚ ᱯᱩᱨᱟᱹᱯᱩᱨᱤ ᱵᱟᱨ ᱫᱷᱟᱣ ᱫᱚ ᱱᱟᱦᱟᱜ ᱞᱮ ᱠᱷᱮᱞ ᱟᱠᱟᱫ, ᱱᱚᱰᱮ ᱦᱮᱡ ᱠᱟᱛᱮ ᱯᱩᱨᱟᱹ ᱦᱚᱨᱚᱵᱚᱨᱚ ᱠᱷᱮᱞ ᱪᱮ, ᱮᱱᱠᱷᱟᱱ ᱱᱤᱛᱚᱜ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱨ ᱴᱟᱭᱤᱢ ᱫᱚ ᱱᱟᱦᱟᱜ ᱛᱟᱵᱚᱱ 4ᱴᱟ 2 ᱥᱟᱰᱮᱭᱮᱱᱟ᱾ ᱟᱫᱚ ᱱᱤᱛᱚᱜ ᱥᱮᱢᱤ ᱯᱷᱟᱭᱱᱟᱞ ᱞᱤᱥᱴ ᱴᱤᱢ ᱞᱮ ᱵᱮᱱᱟᱣ ᱟᱠᱟᱱᱟ, ᱟᱨ ᱱᱤᱛᱚᱜ ᱞᱮ ᱫᱟᱲᱮᱭᱮᱱ ᱠᱷᱟᱱ ᱫᱚ ᱱᱟᱦᱟᱜ ᱯᱷᱟᱭᱱᱟᱞ ᱞᱤᱥᱴ ᱴᱤᱢ ᱞᱮ ᱯᱩᱨᱟᱹᱯᱩᱨᱤ ᱞᱮ ᱵᱮᱱᱟᱣ ᱩᱛᱟᱹᱨᱚᱜᱼᱟ᱾ ᱟᱨ ᱯᱷᱟᱭᱱᱟᱞ ᱢᱟᱦᱟ ᱫᱤᱱ ᱫᱚ ᱱᱟᱦᱟᱜ ᱜᱟᱯᱟ ᱢᱮᱱᱟᱜᱼᱟ᱾ ᱟᱫᱚ ᱯᱩᱨᱟᱹ ᱠᱩᱨᱩᱢᱩᱴᱩ ᱪᱷᱩᱴᱟᱹᱣ ᱨᱮᱜᱮ ᱢᱮᱱᱟᱜ ᱞᱮᱭᱟ ᱛᱟᱵᱚᱱ, ᱟᱨ ᱯᱩᱨᱟᱹ ᱫᱟᱜ ᱮ ᱧᱩᱨᱮᱜᱼᱟ ᱛᱟᱦᱮᱸᱫ᱾ ᱟᱫᱚ ᱯᱩᱨᱟᱹ ᱫᱟᱜ ᱨᱮ ᱯᱩᱨᱟᱹ ᱢᱟᱱᱮ ᱞᱚᱥᱚᱫ ᱠᱷᱟᱫᱟ ᱵᱟᱫᱟ, ᱯᱩᱨᱟᱹ ᱢᱟᱱᱮ ᱟᱹᱰᱤ ᱠᱚᱲᱟ ᱞᱚᱥᱚᱫ ᱞᱮ ᱪᱷᱩᱴᱟᱹᱣ ᱠᱟᱱᱟ᱾ ᱟᱨ ᱯᱷᱮᱱ ᱯᱷᱚᱞᱳᱭᱤᱝ ᱠᱚᱦᱚᱸ ᱵᱚᱦᱩᱛ ᱢᱮᱱᱟᱜ ᱠᱚᱣᱟ᱾ ᱟᱨ ᱪᱮᱫ ᱞᱮᱠᱟ ᱱᱤᱛᱚᱜᱟᱜ ᱢᱮᱪ ᱵᱚ ᱫᱟᱲᱮᱭᱟᱜᱼᱟ ᱪᱮ ᱵᱟᱝᱟ? ᱴᱷᱤᱠ ᱜᱮᱭᱟ, ᱢᱟ ᱟᱯᱮ ᱟᱥᱤᱨᱵᱟᱫᱽ ᱛᱟᱦᱮᱱ ᱢᱟ, ᱡᱮᱢᱚᱱ ᱱᱤᱛᱚᱜᱟᱜ ᱥᱮᱢᱤ ᱯᱷᱟᱭᱱᱟᱞ ᱢᱮᱪ ᱫᱟᱲᱮ ᱩᱛᱟᱹᱨᱚᱜ ᱢᱟᱞᱮ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱱᱤᱛᱚᱜ ᱢᱮᱪ ᱛᱟᱺᱜᱤ ᱨᱮᱜᱮ ᱢᱮᱱᱟᱜ ᱵᱚᱱᱟ᱾ ᱟᱨ ᱛᱟᱵᱚᱱ ᱱᱤᱛᱚᱜ ᱫᱚ ᱱᱟᱦᱟᱜ ᱯᱩᱨᱟᱹᱯᱩᱨᱤ 5 ᱢᱤᱱᱤᱴ ᱨᱮᱥᱴ ᱠᱚ ᱮᱢ ᱟᱠᱟᱫ ᱞᱮᱭᱟ᱾ ᱟᱫᱚ ᱠᱚᱲᱟ ᱠᱚᱠᱚ ᱡᱤᱨᱟᱹᱣ ᱵᱟᱲᱟ ᱧᱚᱜ ᱟᱠᱟᱱᱟ, ᱟᱨ ᱱᱤᱛᱚᱜ 5 ᱢᱤᱱᱤᱴ ᱨᱮᱥᱴ ᱯᱚᱨᱮ ᱱᱟᱦᱟᱜ ᱞᱮ ᱯᱩᱨᱟᱹ ᱞᱮ ᱜᱚᱰᱟ ᱞᱮ ᱢᱚᱭᱫᱟᱱ ᱱᱟᱦᱟᱜ ᱞᱮ ᱟᱬᱜᱚ ᱩᱛᱟᱹᱨᱚᱜᱼᱟ᱾ ᱟᱨ ᱱᱮᱛᱮ ᱨᱮ ᱢᱮᱱᱟᱭᱟ ᱢᱚᱜᱽᱞᱟ ᱫᱟ, ᱪᱷᱚᱞᱟ ᱠᱟᱹᱴᱤᱡ ᱮ ᱡᱚᱢ ᱧᱚᱜᱮᱜᱼᱟ, ᱯᱩᱨᱟᱹ ᱨᱮᱸᱜᱮᱡ ᱟᱠᱟᱫᱮᱭᱟ ᱦᱳᱭᱛᱚ᱾ ᱟᱨ ᱱᱮᱛᱮ ᱨᱮ ᱢᱮᱱᱟᱭᱟ ᱜᱚᱨᱟ ᱫᱟ, ᱜᱚᱨᱟ ᱫᱟ ᱠᱚᱭᱚᱜ ᱧᱚᱜ ᱢᱮ, ᱠᱤᱪᱷᱩᱢ ᱢᱮᱱ ᱧᱚᱜᱟ? ᱟᱨ ᱱᱤᱛᱚᱜ ᱫᱚ ᱵᱟᱭ ᱢᱮᱱᱟ᱾ ᱟᱨ ᱦᱳᱭ, ᱱᱤᱛᱚᱜᱟᱜ ᱢᱮᱪ ᱫᱟᱲᱮ ᱠᱟᱛᱮ ᱥᱤᱫᱷᱟᱹ ᱰᱟᱭᱨᱮᱠᱴ ᱟᱞᱮ ᱟᱹᱛᱩ ᱱᱟᱦᱟᱜ ᱞᱮ ᱥᱮᱱᱚᱜ ᱟᱞᱮ ᱢᱮᱱ ᱟᱠᱟᱫᱼᱟ᱾ ᱯᱨᱳᱜᱨᱟᱢ ᱱᱟᱦᱟᱜ ᱪᱮᱫ ᱪᱤᱠᱟᱹᱜ ᱠᱟᱱᱟ, ᱵᱟ ᱜᱚᱨᱟ ᱫᱟ? ᱥᱮᱱᱚᱜ ᱟᱢ ᱪᱮ ᱵᱟᱝᱟ ᱛᱮᱦᱮᱧ ᱟᱞᱮ ᱟᱹᱛᱩ ᱡᱤᱞ ᱡᱚᱢ? ᱱᱮᱛᱮ ᱨᱮ ᱢᱮᱱᱟᱭᱟ ᱢᱟᱰᱨᱩᱥ ᱵᱚᱠᱚᱧ᱾ ᱛᱟᱞᱢᱮᱞ ᱛᱟᱹᱞᱤᱧ ᱛᱮᱦᱮᱧ ᱫᱚ ᱛᱟᱡᱟᱭ ᱡᱚᱢ ᱟᱠᱟᱫ, ᱵᱟ ᱢᱟᱰᱨᱩᱥ ᱵᱚᱠᱚᱧ? ᱦᱮᱸ, ᱱᱮᱛᱮ ᱨᱮ ᱢᱮᱱᱟᱭᱟ ᱥᱟᱢ ᱫᱟᱫᱟ᱾ ᱥᱟᱢ ᱫᱟᱫᱟ, ᱟᱢ ᱦᱚᱲᱮᱢ ᱠᱷᱟᱴᱚ ᱜᱮ ᱨᱮᱦᱚᱸ ᱟᱹᱰᱤ ᱠᱚᱰᱨᱟᱢ ᱡᱩᱞᱩᱝ ᱠᱟᱱᱟ, ᱢᱟᱱᱮ ᱦᱟᱭᱤᱴ ᱠᱚᱢ ᱯᱷᱟᱭᱤᱴ ᱡᱟᱫᱟ, ᱥᱯᱨᱤᱝ ᱢᱮᱱ ᱞᱮᱠᱟᱢ ᱮᱱᱮᱡ ᱠᱟᱱᱟ᱾ ᱟᱫᱚ ᱟᱹᱰᱤ ᱟᱹᱰᱤ ᱥᱟᱨᱦᱟᱣ ᱤᱧ ᱯᱟᱦᱴᱟ ᱥᱮᱫ ᱠᱷᱚᱱᱟᱜ᱾ ᱦᱳᱭ, ᱠᱚᱲᱟ ᱠᱚ ᱯᱷᱮᱱ ᱯᱷᱚᱞᱳᱭᱤᱝ ᱠᱚ ᱵᱚᱦᱩᱛ ᱠᱚ ᱯᱮᱨᱮᱡ ᱟᱠᱟᱱᱟ᱾ ᱱᱚᱛᱮ ᱨᱮ ᱢᱮᱱᱟᱜ ᱟᱹᱞᱤᱧ ᱢᱮᱱᱮᱡᱟᱨ ᱜᱚᱢᱠᱮ, ᱢᱮᱱᱫᱚ ᱱᱟᱨᱟᱱ ᱫᱟ, ᱜᱩᱞ ᱜᱩᱞᱟᱹᱭ ᱡᱚᱢᱮᱫ᱾ ᱟᱫᱚ ᱱᱤᱛᱚᱜᱟᱜ ᱢᱮᱪ ᱜᱮ ᱱᱟᱦᱟᱜ ᱪᱮᱫ ᱪᱤᱠᱟᱹᱜ ᱠᱟᱱᱟ, ᱟᱫᱚ ᱱᱤᱛᱚᱜᱟᱜ ᱡᱟᱦᱟᱸ ᱱᱤᱛᱚᱜ ᱦᱟᱱᱮ ᱱᱚᱣᱟ ᱱᱤᱛᱚᱜ ᱥᱮᱢᱤ ᱯᱷᱟᱭᱱᱟᱞ ᱨᱟᱠᱟᱵᱟ ᱥᱮ, ᱤᱱᱟᱹᱠᱷᱟᱱ ᱫᱚᱥᱟᱨ ᱱᱟᱝ ᱞᱟᱹᱭ ᱠᱚᱣᱟ ᱱᱟᱦᱟᱜ ᱛᱮᱦᱮᱧ ᱫᱚᱞᱮ ᱫᱟᱲᱮᱭᱮᱱᱟ ᱢᱮᱱᱛᱮ᱾ ᱟᱹᱰᱤ ᱫᱤᱱ ᱯᱚᱨᱮ᱾ ᱟᱫᱚ ᱱᱤᱛᱚᱜᱟᱜ ᱫᱚ ᱪᱟᱸᱫᱚ ᱵᱚᱸᱜᱟ ᱴᱷᱮᱱ ᱞᱮ ᱱᱮᱦᱚᱨᱚᱜ ᱠᱟᱱᱟ ᱡᱮᱢᱚᱱ ᱞᱮ ᱫᱟᱲᱮ ᱩᱛᱟᱹᱨᱚᱜ ᱢᱟ᱾ ᱟᱹᱰᱤ ᱫᱤᱱ ᱦᱮᱨᱟᱣ ᱟᱨ ᱦᱮᱨᱟᱣ ᱨᱮᱜᱮ ᱵᱟᱪᱮᱫᱟ᱾ ᱛᱮᱦᱮᱧ ᱵᱚᱱ ᱫᱟᱲᱮ ᱩᱛᱟᱹᱨᱚᱜ ᱢᱟ᱾ ᱦᱳᱭ ᱛᱚ᱾ ᱴᱷᱤᱠ ᱜᱮᱭᱟ᱾ A few moments later. The ocean current, till the waves flood what's been burning. I wanna make shockwaves. I wanna make shockwaves with you. ᱟᱨ ᱛᱟᱵᱚᱱ ᱥᱮᱢᱤᱯᱷᱟᱭᱱᱟᱞ ᱢᱮᱪ ᱠᱷᱮᱞ ᱠᱟᱛᱮ, ᱢᱮᱱᱫᱚ ᱱᱚᱣᱟ ᱜᱷᱟᱴᱥᱤᱞᱟᱹ ᱮᱨᱤᱭᱟ ᱨᱮᱱᱟᱜ ᱱᱚᱣᱟ ᱢᱚᱦᱩ ᱵᱷᱚᱸᱰᱟᱨ ᱡᱟᱭᱜᱟ ᱱᱟᱦᱟᱜ ᱞᱮ ᱥᱮᱴᱮᱨ ᱟᱠᱟᱱᱟ᱾ ᱱᱚᱣᱟ ᱥᱚᱱᱩ ᱰᱷᱟᱵᱟ ᱠᱟᱱᱟ᱾ ᱟᱨ ᱛᱮᱦᱮᱧ ᱫᱚ ᱛᱟᱵᱚᱱ ᱢᱤᱫ ᱫᱷᱟᱣ ᱜᱮ ᱫᱟᱠᱟ ᱡᱚᱢ ᱠᱟᱛᱮ ᱞᱮ ᱮᱱᱮᱡ ᱠᱮᱜᱼᱟ ᱟᱨ ᱯᱩᱨᱟᱹ ᱯᱷᱟᱭᱱᱟᱞᱤᱥᱴ ᱴᱤᱢ ᱞᱮ ᱵᱮᱱᱟᱣ ᱩᱛᱟᱹᱨ ᱮᱱᱟ᱾ ᱟᱫᱚ ᱢᱚᱡᱷᱤ ᱨᱮᱫᱚ ᱪᱷᱳᱞᱟ ᱠᱚᱫᱚ ᱡᱚᱢ ᱵᱟᱲᱟ ᱦᱩᱭᱩᱜ ᱠᱟᱱ ᱜᱮ ᱛᱟᱦᱮᱸᱫ, ᱟᱫᱚ ᱯᱩᱨᱟᱹ ᱫᱟᱠᱟ ᱠᱷᱟᱭ ᱠᱷᱟᱭ ᱨᱮᱸᱜᱮᱡᱮᱫ ᱞᱮᱭᱟ᱾ ᱴᱟᱭᱤᱢ ᱱᱟᱦᱟᱜ ᱱᱤᱛᱚᱜ ᱥᱟᱰᱮᱭᱮᱱᱟ ᱛᱟᱵᱚᱱ 7ᱴᱟ 5᱾ ᱟᱨ ᱛᱮᱦᱮᱧ ᱢᱟ ᱟᱞᱮ ᱟᱹᱛᱩ ᱨᱮᱢᱟ ᱢᱟᱜ ᱢᱚᱬᱮᱜ ᱠᱟᱱᱟᱞᱮ, ᱨᱟᱹᱥᱠᱟᱹ ᱨᱚᱢ ᱡᱷᱚᱢ ᱠᱷᱟᱹᱞᱤ ᱩᱭᱦᱟᱹᱨ ᱮᱸᱰᱮᱱᱟᱜ ᱜᱮ ᱦᱤᱡᱩᱜ ᱠᱟᱱᱟ᱾ ᱟᱫᱚ ᱛᱮᱦᱮᱧ ᱢᱟᱜ ᱢᱚᱬᱮ ᱥᱟᱹᱜᱩᱱ ᱢᱟᱦᱟ ᱫᱤᱱ ᱨᱮ ᱯᱟᱞᱮ ᱛᱮᱦᱮᱧ ᱫᱟᱲᱮ ᱦᱩᱭᱱᱟ, ᱟᱹᱰᱤ ᱠᱩᱥᱤ ᱵᱩᱡᱷᱟᱹᱣᱱᱟ ᱟᱹᱰᱤ ᱫᱤᱱ ᱯᱚᱨᱮ ᱛᱟᱵᱚᱱ᱾ ᱟᱫᱚ ᱠᱚᱲᱟ ᱠᱚ ᱯᱩᱨᱟᱹ ᱫᱟᱠᱟ ᱡᱚᱢ ᱠᱚ ᱪᱷᱩᱴᱟᱹᱣ ᱠᱟᱱᱟ ᱟᱨ ᱢᱮᱛᱟ ᱠᱚ ᱠᱟᱹᱱᱟᱹᱧ, ᱫᱮᱞᱟ ᱱᱤᱛᱚᱜ ᱫᱚ ᱫᱟᱠᱟ ᱠᱚ ᱡᱚᱢ ᱵᱟᱲᱟ ᱠᱟᱛᱮᱫ ᱟᱨᱦᱚᱸ ᱦᱟᱸᱰᱮ ᱡᱤᱞ ᱟᱹᱰᱤ ᱰᱷᱮᱨᱤᱧ ᱟᱹᱜᱩ ᱟᱠᱟᱫ ᱛᱟᱵᱚᱱ, ᱢᱟᱱᱮ ᱯᱮᱲᱟ ᱠᱚ ᱦᱤᱡᱩᱜ ᱠᱷᱟᱹᱛᱤᱨ ᱛᱮ ᱡᱤᱞ ᱢᱟᱱᱮ ᱟᱹᱰᱤ ᱰᱷᱮᱨᱤᱧ ᱟᱹᱜᱩ ᱟᱠᱟᱫᱼᱟ᱾ ᱛᱮᱧᱟᱝ ᱯᱩᱨᱟᱹ ᱨᱮᱰᱤ ᱠᱟᱛᱮᱫ ᱯᱷᱳᱱᱟᱹᱧ ᱠᱟᱱᱟ, ᱢᱤᱛᱟᱹᱧ ᱠᱟᱱᱟ, "ᱛᱤᱨᱮᱯᱮ ᱦᱤᱡᱩᱜ ᱠᱟᱱᱟ? ᱢᱟ ᱞᱚᱜᱚᱱ ᱫᱷᱟᱨᱟ ᱦᱤᱡᱩᱜ ᱯᱮ᱾" ᱟᱫᱚ ᱢᱟᱰᱨᱩᱥ ᱵᱚᱠᱚᱧ ᱜᱮ ᱥᱮᱱᱚᱜᱼᱟ ᱪᱮ ᱵᱟᱝᱟ, ᱠᱚᱲᱟ ᱠᱚᱢᱟ ᱠᱚ ᱢᱮᱱᱮᱫᱼᱟ, "ᱮᱱᱟᱝ ᱢᱟ ᱥᱮᱱᱚᱜ, ᱥᱮᱱᱚᱜ, ᱥᱮᱱᱚᱜ ᱮᱢ ᱪᱮ ᱵᱟᱝᱟ? ᱡᱤᱞᱤᱧ ᱟᱹᱜᱩ ᱟᱠᱟᱫ ᱩᱱᱟᱹᱜ ᱰᱷᱮᱨ᱾" ᱪᱟᱞᱟᱜ ᱤᱧ ᱢᱮᱱᱮᱫᱼᱟ᱾ ᱥᱮᱱᱚᱜ ᱜᱮᱛᱚ? अच्छा, वो सब छोड़ो, खाना कैसा लग रहा है? इधर बनाओ यार। ᱪᱟᱞᱟᱜ ᱟᱵᱚ᱾ ᱪᱟᱞᱟᱜ ᱟᱵᱚ᱾ इधर बनाओ। ᱟᱫᱚ खाना कैसा लग रहा है? ᱠᱚᱲᱟ ᱠᱚ ᱯᱩᱨᱟᱹ ᱠᱚ ᱪᱷᱩᱴᱟᱹᱣ ᱟᱠᱟᱱᱟ᱾ बढ़िया है ना? ᱫᱟᱠᱟ ᱡᱚᱢ᱾ ᱴᱷᱤᱠ᱾ ᱟᱫᱚ ᱱᱟᱥᱛᱟ ᱞᱮᱠᱟ ᱡᱚᱢ ᱵᱟᱲᱟ ᱧᱚᱜ, ᱦᱮᱸ? अरे, जूम है। इधर देखो। बोलिए। हाँ, आपको खाना कैसा है, हमें पसंद आ रहा है कि नहीं? खाना पूछिए, मैं तो नहीं खाया हूँ ना। हाँ, पहले भी खा के गए थे ना आप लोग? हाँ, हाँ, अच्छा, अच्छा है, इधर अच्छा मिलता है। तो आप लोग कहाँ से आ रहे हैं? हम उड़ीसा। उड़ीसा कहाँ से? हाँ, रायरंगपुर। अरे यार, तो सब सारा लगेगा भाई। अच्छा। मेरा शादी हुआ है। अच्छा, इधर आने से हम ये वाला होटल में खाना खाने के लिए आते हैं। ओके, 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 ठीक, ठीक। ᱱᱚᱛᱮ ᱨᱮ ᱢᱮᱱᱟᱭᱟ ᱥᱟᱢ ᱫᱟᱫᱟ, ᱟᱨ ᱱᱟᱛᱮ ᱨᱮ ᱢᱮᱱᱟᱭᱟ ᱟᱨᱡᱩ ᱵᱚᱠᱚᱧ, ᱟᱨ ᱱᱚᱛᱮ ᱨᱮ ᱢᱮᱱᱟᱭᱟ ᱤᱭᱟᱹ, ᱱᱚᱛᱮ ᱫᱟᱫᱟ ᱠᱚᱭᱚᱜ ᱧᱚᱜ ᱢᱮ, ᱵᱟᱢ ᱪᱤᱱᱦᱟᱹᱜ ᱠᱟᱱᱟ, ᱜᱩᱢᱫᱤ, ᱟᱨ ᱱᱚᱛᱮ ᱨᱮ ᱢᱮᱱᱟᱭᱟ ᱜᱩᱢᱚᱱ ᱫᱟᱫᱟ᱾ ᱟᱫᱚ ᱥᱟᱢ ᱫᱟᱫᱟ ᱠᱤᱪᱷᱤᱢ ᱞᱟᱹᱭ ᱧᱚᱜᱟ? ᱢᱟᱱᱮ ᱵᱚᱭᱚᱥ ᱫᱚ ᱛᱟᱭ ᱯᱟᱠᱟᱯᱟᱠᱤ ᱦᱩᱭᱩᱜᱼᱟ 35-40 ᱵᱚᱪᱷᱚᱨ, ᱟᱫᱚ ᱦᱚᱲᱮ ᱠᱷᱟᱴᱚ ᱤᱫᱤ ᱛᱮ ᱱᱟᱦᱟᱜ ᱢᱟᱱᱮ ᱚᱱᱠᱟ ᱢᱟᱱᱮ ᱦᱟᱨᱟ ᱨᱟᱛᱟ ᱡᱩᱣᱟᱹᱱ ᱠᱚᱲᱟ ᱞᱮᱠᱟ ᱜᱮ ᱧᱮᱞᱚᱜᱼᱟ᱾ ᱟᱪᱪᱷᱟ ᱫᱟᱫᱟ, ᱟᱫᱚ ᱵᱟᱯᱞᱟ ᱫᱚ ᱱᱟᱦᱟᱜ ᱵᱟᱭ ᱵᱟᱯᱞᱟ ᱟᱠᱟᱱᱟ ᱪᱮ ᱵᱟᱯᱞᱟ ᱟᱠᱟᱱᱟ? ᱟᱹᱣᱨᱤᱭᱟ᱾ ᱟᱫᱚ ᱛᱤᱥᱮᱢ ᱵᱟᱯᱞᱟᱜᱼᱟ ᱟᱫᱚ? ᱵᱚᱭᱮᱥ ᱢᱟ ᱯᱟᱨᱚᱢ ᱤᱫᱤᱜ ᱠᱟᱱ ᱫᱚ᱾ ᱫᱟᱫᱟ, ᱟᱫᱚ ᱟᱹᱰᱤ ᱵᱮᱥ ᱠᱚᱲᱟ ᱠᱟᱱᱟᱭ᱾ ᱟᱫᱚ ᱵᱟᱯᱞᱟᱭᱟ ᱱᱟᱦᱟᱜ ᱵᱚ ᱪᱮ ᱠᱟᱞᱚᱢ ᱠᱚᱛᱮ? ᱧᱟᱢᱚᱜ ᱠᱟᱱᱟ ᱠᱚ ᱵᱟᱝ, ᱦᱟᱯᱮ ᱪᱮᱥᱴᱟ ᱢᱟ ᱦᱩᱭ ᱟᱠᱟᱱᱟ᱾ ᱪᱮᱥᱴᱟ ᱢᱟ ᱦᱩᱭ ᱟᱠᱟᱱᱟ᱾ ᱟᱫᱚ ᱨᱩᱯ ᱛᱟᱦᱮᱸ ᱨᱮᱜᱮ ᱥᱚᱝᱥᱟᱨ ᱡᱚᱝ ᱢᱮ, ᱵᱟᱠᱷᱟᱱ ᱛᱟᱭᱚᱢ ᱵᱤᱫᱟᱹᱞᱮᱢ ᱵᱟᱪᱷᱟᱣ ᱥᱟᱨᱮᱡᱚᱜᱼᱟ, ᱵᱟ ᱵᱚᱠᱚᱧ? ᱦᱳᱭ᱾ ᱦᱳᱭ᱾ ᱟᱫᱚ ᱛᱮᱦᱮᱧ ᱟᱹᱰᱤ ᱠᱩᱨᱩᱢᱩᱴᱩ ᱠᱚᱲᱟ ᱠᱚ ᱪᱷᱩᱴᱟᱹᱣ ᱠᱟᱱᱟ, ᱯᱩᱨᱟᱹ ᱡᱚᱢ ᱦᱚᱸ ᱪᱟᱥ ᱵᱟᱨᱮ ᱵᱟᱨᱮ ᱠᱚ ᱪᱷᱩᱴᱟᱹᱣ ᱠᱟᱱᱟ᱾ ᱱᱮᱛᱟᱨ ᱢᱮᱱᱟᱜᱼᱟ ᱵᱩᱫᱷᱟᱹ ᱫᱟ, ᱱᱮᱛᱟᱨ ᱢᱮᱱᱟᱜᱼᱟ ᱢᱚᱜᱽᱞᱟ ᱫᱟ, ᱟᱨ ᱱᱮᱛᱟᱨ ᱢᱮᱱᱟᱭᱟ ᱨᱚᱧᱡᱤᱛ ᱵᱚᱠᱚᱧ᱾ ᱛᱟᱵᱚᱱ ᱱᱤᱛᱚᱜ ᱫᱚ ᱯᱩᱨᱟᱹᱯᱩᱨᱤ ᱯᱷᱟᱭᱱᱟᱞᱤ ᱥᱮᱴᱮᱨ ᱱᱟᱞᱮ ᱟᱞᱮᱭᱟᱜ ᱠᱤᱝᱯᱷᱤᱥᱚᱨ ᱰᱮᱨᱟ, ᱢᱮᱱᱫᱚ ᱦᱟᱛᱟ ᱞᱮ ᱥᱮᱴᱮᱨ ᱱᱟ᱾ ᱟᱨ ᱴᱟᱭᱤᱢ ᱦᱩᱭᱱᱟ 9ᱴᱟ 19 ᱛᱟᱵᱚᱱ᱾ ᱟᱨ ᱱᱮᱛᱮ ᱨᱮ ᱢᱮᱱᱟᱭᱟ ᱟᱞᱮ ᱢᱮᱱᱮᱡᱟᱨ, ᱠᱤᱝᱯᱷᱤᱥᱚᱨ ᱢᱮᱱᱮᱡᱟᱨ, ᱦᱟᱱᱛᱮ ᱨᱮ ᱢᱮᱱᱟᱭᱟ ᱡᱚᱜᱚᱛ ᱫᱟ᱾ ᱟᱫᱚ ᱱᱤᱛᱚᱜ ᱫᱚ ᱱᱟᱦᱟᱜ ᱯᱩᱨᱟᱹᱯᱩᱨᱤ ᱨᱮᱰᱤᱜ ᱠᱟᱱᱟᱞᱮ, ᱯᱩᱨᱟᱹ ᱟᱞᱮ ᱟᱹᱛᱩ ᱢᱟᱜ ᱢᱚᱬᱮ ᱡᱤᱞ ᱡᱚᱢ ᱞᱮ ᱥᱮᱱ ᱩᱛᱟᱹᱨᱚᱜ ᱠᱟᱱ ᱜᱮᱭᱟ᱾ ᱟᱫᱚ ᱫᱟᱫᱟ ᱫᱚ ᱱᱟᱦᱟᱜ ᱥᱮᱱᱚᱜᱼᱟ ᱪᱮ ᱵᱟᱝ, ᱟᱨ ᱵᱟᱫ ᱵᱟᱹᱠᱤ ᱠᱚᱲᱟ ᱫᱚ ᱱᱟᱦᱟᱜ ᱱᱮᱛᱮ ᱨᱮ ᱥᱮᱱᱚᱜ ᱟᱠᱚ, ᱦᱟᱱᱛᱮ ᱢᱟᱰᱨᱩᱥ ᱵᱚᱠᱚᱧ, ᱱᱮᱛᱮ ᱵᱤᱡᱚᱭ ᱵᱚᱠᱚᱧ ᱮ ᱥᱮᱱᱚᱜᱼᱟ᱾ ᱚᱱᱟ ᱚᱲᱟᱜ ᱨᱮ ᱡᱤᱞ ᱠᱚ ᱡᱚᱡᱚᱢ ᱠᱟᱱᱟ ᱚᱸᱰᱮ ᱜᱮ᱾ ᱟᱨ ᱯᱩᱨᱟᱹ ᱡᱤᱞ ᱢᱟᱱᱮ ᱛᱮᱦᱮᱧ ᱫᱚ ᱯᱩᱨᱟᱹ ᱡᱚᱢ ᱟᱨ ᱡᱚᱢ ᱨᱮᱜᱮ ᱢᱮᱱᱟᱜ ᱠᱚᱣᱟ᱾ ᱚᱱᱟ ᱫᱚ ᱱᱟᱦᱟᱜ ᱫᱮᱥᱤ ᱥᱤᱢ ᱡᱤᱞ ᱠᱟᱱᱟ, ᱦᱟᱸᱰᱮ ᱤᱭᱟᱹ ᱠᱷᱚᱱᱟᱜ ᱜᱮᱞᱮ ᱟᱹᱜᱩ ᱛᱚᱨᱟ ᱟᱠᱟᱜᱼᱟ, ᱚᱱᱟ ᱜᱷᱟᱴᱥᱤᱞᱟᱹ ᱥᱮᱫ᱾ ᱟᱫᱚ ᱥᱮᱱ ᱩᱛᱟᱹᱨᱚᱜ ᱠᱟᱱ ᱜᱮᱭᱟᱞᱮ᱾ ᱟᱫᱚ ᱫᱟᱫᱟ, ᱪᱮᱫ ᱮᱢ ᱢᱮᱱ ᱧᱚᱜᱟ? ᱟᱫᱚ ᱟᱨ ᱪᱮᱫ ᱤᱧ ᱢᱮᱱᱟ, ᱛᱮᱦᱮᱧ ᱢᱟ ᱟᱹᱰᱤ ᱠᱩᱥᱤ ᱜᱤᱧ ᱵᱩᱡᱷᱟᱹᱣᱮᱫᱼᱟ, ᱢᱟᱱᱮ ᱟᱵᱚᱣᱟᱜ, ᱢᱟᱱᱮ ᱛᱮᱦᱮᱧ ᱟᱹᱰᱤ ᱫᱤᱱ ᱯᱚᱨᱮ ᱵᱚᱱ ᱫᱟᱲᱮ ᱟᱠᱟᱱᱟ ᱥᱮ, ᱤᱱᱟᱹᱠᱷᱟᱱ ᱚᱱᱟ ᱞᱟᱹᱜᱤᱫ ᱛᱮ ᱤᱧ ᱦᱚᱸ ᱟᱹᱰᱤ ᱠᱩᱥᱤᱧ ᱵᱩᱡᱷᱟᱹᱣᱮᱫᱼᱟ᱾ ᱦᱳᱭᱛᱚ, ᱡᱚᱛᱚ ᱜᱮ ᱠᱩᱥᱤ ᱜᱮ᱾ ᱟᱫᱚ ᱚᱱᱟ ᱵᱟᱠᱚ ᱢᱮᱱᱟ, ᱢᱮᱦᱱᱚᱛ ᱠᱟ ᱯᱷᱚᱞ ᱵᱷᱟᱞᱮ ᱫᱮᱨ ᱥᱮ ᱢᱤᱞᱮ, ᱢᱤᱴᱷᱟ ᱦᱳᱛᱟ ᱦᱟᱭ᱾ ᱦᱳᱭ, ᱚᱱᱟ ᱢᱟ ᱠᱟᱛᱷᱟ᱾ ᱚᱱᱟ ᱥᱟᱹᱨᱤ ᱪᱮ ᱵᱟᱝ? ᱦᱳᱭ, ᱚᱱᱟ ᱫᱚ ᱥᱟᱹᱨᱤ ᱠᱟᱱ ᱜᱮᱭᱟ ᱦᱟᱸᱜ᱾ ᱟᱫᱚ ᱚᱱᱟ ᱡᱤᱱᱤᱥᱴᱟᱜ ᱜᱮ ᱱᱟᱦᱟᱜ ᱵᱟᱯᱮ ᱫᱟᱲᱮ ᱫᱟᱲᱮᱭᱟᱜ ᱠᱟᱱᱟ ᱡᱮ ᱱᱤᱛᱚᱜ ᱱᱟᱦᱟᱜ ᱢᱟᱱᱮ ᱡᱟᱦᱟᱸ ᱡᱤᱱᱤᱥ ᱟᱯᱮ ᱯᱮ ᱩᱭᱦᱟᱹᱨ ᱞᱟᱜᱼᱟ ᱡᱮ ᱵᱟᱝ ᱫᱟᱫᱟ ᱛᱮᱦᱮᱧ ᱫᱟᱲᱮᱜ ᱯᱮ, ᱟᱫᱚ ᱚᱱᱟ ᱡᱤᱱᱤᱥ ᱛᱟᱯᱮ ᱞᱮ ᱯᱩᱨᱟᱹᱣ ᱠᱮᱫ ᱜᱮᱭᱟ ᱱᱟᱦᱟᱜ᱾ ᱟᱫᱚ ᱛᱮᱦᱮᱧ ᱠᱷᱚᱱᱟᱜ ᱱᱚᱣᱟ ᱜᱤᱧ ᱢᱮᱱᱮᱜᱼᱟ ᱡᱮ ᱯᱟᱞᱮᱫ ᱱᱟᱦᱟᱜ ᱛᱮᱦᱮᱧ ᱠᱷᱚᱱᱟᱜ ᱞᱮ ᱫᱟᱲᱮ ᱟᱠᱟᱱᱟ, ᱯᱟᱞᱮᱫ ᱫᱟᱲᱮ ᱜᱮᱞᱮ ᱛᱟᱦᱮᱸ ᱫᱟᱲᱮᱭᱟᱜ ᱜᱮᱭᱟ᱾ ᱦᱳᱭ, ᱦᱳᱭ᱾ ᱥᱮ ᱵᱟᱝ ᱜᱮ? ᱦᱳᱭ᱾ ᱟᱨ ᱚᱱᱠᱟ ᱜᱮ ᱱᱟᱦᱟᱜ ᱛᱚᱵᱮ ᱴᱷᱤᱠ ᱜᱮᱭᱟ, ᱛᱮᱦᱮᱧ ᱫᱚ ᱦᱚᱨᱚᱵᱚᱨᱚᱜ ᱠᱟᱱᱟᱞᱮ᱾ ᱦᱚᱨᱚᱵᱚᱨᱚᱜ ᱠᱟᱱᱟᱞᱮ᱾ ᱟᱨ ᱢᱟᱜ ᱢᱚᱬᱮ ᱵᱟᱠᱷᱨᱟ ᱯᱩᱨᱟᱹ ᱜᱚᱨᱟᱫᱟ ᱯᱩᱨᱟᱹ ᱥᱚᱡᱚᱜ ᱵᱟᱡᱚᱜ ᱠᱟᱱᱟᱭ, ᱥᱩᱴ ᱠᱚᱭ ᱦᱚᱨᱚᱜᱮᱜᱼᱟ᱾ ᱟᱨ ᱱᱚᱛᱮ ᱨᱮ ᱡᱚᱜᱚᱫᱟ ᱫᱚ ᱯᱩᱨᱟᱹᱯᱩᱨᱤ ᱨᱮᱰᱤ ᱩᱛᱟᱹᱨ ᱮᱱᱟ᱾ ᱟᱨ ᱵᱚᱠᱚᱧ ᱜᱮ ᱢᱟ ᱞᱚᱜᱚᱱ ᱟᱢ ᱨᱮᱰᱤᱜ ᱢᱮ᱾ ᱦᱟᱯᱮ ᱛᱤᱧ ᱪᱟᱞᱟᱜᱼᱟ᱾ ᱟᱫᱚ ᱟᱨ ᱨᱚᱧᱡᱤᱛ ᱤᱧ ᱢᱮᱛᱟᱭ ᱠᱟᱱᱟ, "ᱫᱮᱞᱟ ᱥᱮᱱᱚᱜ ᱢᱮ, ᱥᱮᱱᱚᱜ ᱢᱮ᱾" ᱟᱫᱚ ᱢᱮᱱᱮᱫᱼᱟ, "ᱛᱮᱦᱮᱧ ᱵᱟᱹᱦᱩ ᱜᱤᱧ ᱩᱭᱦᱟᱹᱨ ᱠᱟᱱᱟ, ᱛᱮᱦᱮᱧ ᱫᱚ ᱵᱟᱹᱧ ᱥᱮᱱᱚᱜᱼᱟ", ᱚᱱᱠᱟᱭᱮᱫᱼᱟᱭ᱾ ᱟᱨ ᱟᱠᱚ ᱟᱹᱛᱩ ᱨᱮᱠᱚ ᱢᱚᱱᱥᱟ ᱯᱩᱡᱟᱹᱭᱮᱱᱟ ᱪᱮ, ᱮᱱᱠᱷᱟᱱ ᱴᱷᱤᱠ ᱴᱷᱤᱠ ᱟᱠᱚ ᱟᱹᱛᱩ ᱨᱮᱦᱚᱸ ᱨᱚᱢᱚᱡᱽ ᱨᱚᱢᱚᱡᱽ ᱦᱩᱭᱩᱜ ᱠᱟᱱᱟ ᱵᱟᱪᱮ? ᱟᱫᱚ ᱥᱮᱱᱚᱜ ᱱᱟᱦᱟᱜ ᱟᱨ ᱟᱠᱚ ᱟᱹᱛᱩ ᱨᱮᱫᱚ ᱵᱟᱝ, ᱟᱡ ᱢᱟᱢᱚ ᱚᱲᱟᱜ ᱨᱮ᱾ ᱟᱪᱪᱷᱟ᱾ A few moments later. ᱟᱨ ᱛᱟᱵᱚᱱ ᱯᱩᱨᱟᱹᱯᱩᱨᱤ ᱯᱷᱟᱭᱱᱟᱞᱤ ᱥᱮᱴᱮᱨ ᱩᱛᱟᱹᱨ ᱦᱩᱭᱱᱟ᱾ ᱱᱤᱛᱚᱜ ᱫᱚ ᱱᱟᱦᱟᱜ ᱤᱧᱟᱹᱜ ᱡᱟᱱᱟᱢ ᱚᱲᱟᱜ, ᱢᱮᱱᱫᱚ ᱟᱞᱮ ᱳᱰᱤᱥᱟ ᱫᱤᱥᱚᱢ ᱠᱟᱫᱚᱬᱤ᱾ ᱟᱨ ᱛᱮᱦᱮᱧ ᱫᱚ ᱢᱟᱜ ᱢᱚᱬᱮ ᱡᱤᱞ ᱡᱚᱢ ᱢᱟᱰᱩᱥ ᱛᱮᱠᱚ, ᱵᱚᱠᱚᱧ ᱛᱮᱠᱚ, ᱢᱟᱱᱮ ᱵᱚᱲᱦᱮ ᱟᱹᱜᱩ ᱦᱩᱭᱱᱟ, ᱵᱟᱠᱚ ᱦᱤᱡᱩᱜ ᱠᱟᱱᱟ ᱛᱟᱦᱮᱸᱫ᱾ ᱟᱫᱚ ᱤᱧ ᱥᱩᱨ ᱨᱮᱜᱮ ᱫᱩᱲᱩᱵ ᱟᱠᱟᱱᱟ ᱟᱨ ᱡᱤᱞ ᱠᱚᱫᱚ ᱯᱩᱨᱟᱹ ᱥᱟᱱᱟᱧ ᱠᱟᱱ ᱜᱮ ᱛᱟᱦᱮᱸᱫ᱾ ᱦᱤᱡᱩᱜ ᱥᱟᱱᱟᱢ ᱠᱟᱱ ᱜᱮᱭᱟ᱾ ᱦᱟᱱᱛᱮ ᱨᱮ ᱢᱮᱱᱟᱭᱟ ᱵᱤᱡᱚᱭ ᱵᱚᱠᱚᱧ, ᱟᱨ ᱱᱚᱛᱮ ᱨᱮ ᱢᱮᱱᱟᱭᱟ ᱟᱞᱮ ᱰᱨᱟᱭᱵᱷᱚᱨ ᱱᱟᱦᱟᱜ, ᱟᱨ ᱱᱚᱛᱮ ᱨᱮ ᱢᱮᱱᱟᱜ ᱠᱚᱣᱟ ᱡᱟᱱᱮ ᱢᱟᱱᱮ ᱟᱞᱮ ᱡᱤᱜᱽᱨᱤ ᱫᱳᱥᱛ ᱢᱮᱱᱫᱚ ᱯᱟᱨᱴᱤ᱾ ᱟᱢ ᱫᱚ? ᱚᱱᱛᱮ ᱨᱮ᱾ ᱫᱟᱹᱞ ᱫᱚ? ᱫᱟᱹᱞ ᱫᱚ ᱦᱚᱸ ᱫᱚ ᱤᱭᱟᱹ ᱧᱚᱜ ᱢᱮ᱾ ᱟᱫᱚ ᱛᱮᱦᱮᱧ ᱢᱟᱜ ᱢᱚᱬᱮ ᱢᱟᱨᱟᱝ ᱯᱟᱨᱟᱵᱽ ᱦᱤᱥᱟᱹᱵ ᱛᱮ ᱴᱟᱭᱤᱢ ᱫᱚ ᱟᱹᱰᱤ ᱞᱮᱴ ᱨᱮᱞᱮ ᱥᱮᱴᱮᱨᱚᱜ ᱠᱟᱱᱟ, 11:20 ᱥᱟᱰᱮ ᱠᱟᱱᱟ ᱛᱟᱵᱚᱱ ᱧᱤᱫᱟᱹ᱾ ᱱᱤᱛᱚᱜ ᱩᱛᱟᱹᱨ ᱞᱮ ᱥᱮᱴᱮᱨᱚᱜ ᱠᱟᱱᱟ ᱚᱲᱟᱜ᱾ ᱟᱫᱚ ᱱᱤᱛᱚᱜ ᱡᱚᱢ ᱵᱟᱲᱟ ᱠᱟᱛᱮᱫ ᱱᱟᱦᱟᱜ ᱚᱱᱟ ᱮᱱᱮᱡ ᱟᱠᱷᱲᱟ ᱥᱮᱫ ᱜᱮ ᱱᱟᱦᱟᱜ ᱞᱮ ᱥᱮᱱᱚᱜᱼᱟ ᱛᱟᱵᱚᱱ᱾ ᱟᱫᱚ ᱮᱱᱮᱡ ᱛᱮ ᱦᱚᱨ ᱦᱚᱲᱚᱡ ᱫᱷᱟᱨᱟ ᱜᱮᱞᱮ ᱧᱮᱞᱚᱜ ᱠᱟᱱᱟ, ᱠᱟᱹᱴᱤᱡ ᱢᱮᱫ ᱠᱚ ᱵᱚᱞᱚ ᱵᱚᱞᱚ ᱫᱷᱟᱨᱟ ᱜᱮ, ᱟᱨ ᱵᱟᱫ ᱵᱟᱹᱠᱤ ᱠᱚᱲᱟ ᱵᱟᱠᱚ ᱦᱮᱡ ᱞᱮᱱᱟ, ᱩᱱᱠᱩ ᱮᱱᱮᱡ ᱛᱮ ᱯᱩᱨᱟᱹ ᱞᱟᱸᱜᱟ ᱟᱠᱟᱱᱟ ᱠᱚ, ᱮᱱᱠᱷᱟᱱ ᱞᱟᱛᱟᱨ ᱨᱮᱠᱚ ᱜᱤᱛᱤᱡ ᱮᱱᱟ᱾ ᱮᱠ, ᱫᱩᱭ, ᱛᱤᱱ, ᱪᱟᱨ, ᱟᱨ ᱡᱚᱜᱚᱫᱟ ᱢᱮᱱᱟᱭ ᱜᱟᱹᱰᱤ ᱨᱮ, ᱢᱟᱱᱮ ᱯᱟᱸᱪ ᱡᱚᱱ ᱜᱮ ᱱᱟᱦᱟᱜ ᱞᱮ ᱦᱮᱡ ᱮᱱᱟ᱾ ᱯᱟᱨᱴᱤ, ᱟᱨ ᱯᱩᱨᱟᱹ ᱞᱟᱡ ᱯᱮᱨᱮᱡ ᱡᱚᱢ ᱦᱩᱭᱱᱟ ᱛᱚ? ᱯᱩᱨᱟᱹ ᱠᱚᱥᱟ ᱠᱚᱥᱤ ᱯᱤᱴᱷᱟᱹ ᱦᱩᱭᱱᱟ᱾ ᱟᱨ ᱪᱮᱫ ᱠᱚ ᱡᱩᱴᱤᱡ ᱢᱟ ᱞᱟᱹᱭ ᱢᱮ? ᱡᱩᱴᱤᱡ ᱡᱤᱞ ᱨᱮᱫᱚ ᱡᱚᱢ ᱨᱮᱫᱚ ᱚᱵᱷᱟᱵ ᱵᱟᱝᱟ᱾ ᱵᱟᱝ᱾ ᱯᱩᱨᱟᱹ ᱦᱩᱭᱱᱟ ᱛᱚ? ᱯᱩᱨᱟᱹ᱾ ᱟᱪᱪᱷᱟ᱾ ᱥᱟᱵ ᱥᱟᱵ᱾ ᱟᱪᱪᱷᱟ, ᱴᱷᱤᱠ ᱜᱮᱭᱟ᱾ ᱟᱨ ᱵᱩᱲᱦᱟᱹ ᱜᱮ᱾ ᱱᱚᱜᱼᱚᱭ ᱵᱚᱲᱦᱮ ᱡᱚᱢ ᱦᱚᱪᱚ ᱦᱩᱭᱩᱜᱼᱟ ᱡᱤᱞ᱾ ᱛᱟᱲᱟ, ᱛᱟᱜᱲᱟ᱾ ᱟᱫᱚ ᱴᱷᱤᱠ ᱜᱮᱭᱟ ᱛᱟᱵᱚᱱ, ᱢᱟ ᱱᱤᱛᱚᱜ ᱫᱚᱞᱮ ᱡᱚᱢ ᱜᱚᱫ ᱞᱮᱜᱮ᱾ ᱟᱨ ᱛᱟᱵᱚᱱ ᱟᱞᱮ ᱟᱹᱛᱩ ᱨᱤᱱᱤᱡ ᱡᱚᱛᱚ ᱠᱷᱚᱱᱟᱜ ᱢᱟᱨᱟᱝ ᱯᱮᱲᱟ ᱨᱚᱢᱮᱥ ᱪᱚᱸᱫᱽᱨᱚ ᱦᱟᱸᱥᱫᱟᱜ ᱟᱹᱰᱤ ᱞᱟᱥᱴ ᱴᱟᱭᱤᱢ ᱥᱮᱴᱮᱨ ᱟᱠᱟᱱᱟ᱾ 11:55 ᱦᱩᱭᱱᱟ, ᱢᱟᱱᱮ 12ᱴᱟ, ᱧᱤᱫᱟᱹ 12ᱴᱟ᱾ ᱟᱨ ᱱᱩᱭ ᱫᱚ ᱱᱟᱦᱟᱜ ᱯᱮᱲᱟ ᱦᱚᱲ ᱜᱮ, ᱨᱚᱢᱮᱥ ᱡᱚᱴᱟᱣ᱾ ᱱᱮᱛᱮ ᱛᱟᱞᱟᱝ ᱠᱚᱭᱚᱜ ᱧᱚᱜ ᱢᱮ ᱠᱟᱹᱴᱤᱡ ᱟᱢ ᱦᱚᱸ᱾ ᱟᱨ ᱧᱩᱛᱩᱢ ᱠᱚ ᱛᱟᱞᱟᱝ ᱞᱟᱹᱭ ᱧᱚᱜ ᱠᱟᱜ ᱢᱮ᱾ ᱤᱧᱟᱹᱜ ᱧᱩᱛᱩᱢ ᱫᱚ ᱞᱚᱵᱚ᱾ ᱞᱚᱵᱚ, ᱞᱚᱵᱚ ᱦᱟᱸᱥᱫᱟᱜ ᱯᱟᱪᱮᱫ? ᱵᱟᱝ ᱜᱮ, ᱦᱟᱸᱥᱫᱟᱜ ᱫᱚ ᱵᱟᱝ, ᱴᱩᱰᱩ ᱠᱟᱹᱱᱟᱹᱧ᱾ ᱚ, ᱞᱚᱵᱚ ᱴᱩᱰᱩ ᱠᱟᱱᱟᱢ᱾ ᱟᱹᱰᱤ ᱫᱤᱱ ᱯᱚᱨᱮᱧ ᱦᱮᱡ ᱮᱱᱟ ᱟᱯᱮ ᱚᱲᱟᱜ᱾ ᱴᱷᱤᱠ ᱜᱮᱭᱟ᱾ ᱦᱳᱭ᱾ ᱦᱳᱭ, ᱟᱫᱚ ᱟᱹᱰᱤ ᱞᱟᱥᱴ ᱴᱟᱭᱤᱢ, ᱟᱫᱚ ᱱᱩᱠᱤᱱ ᱜᱮ ᱱᱟᱦᱟᱜ ᱞᱟᱥᱴ ᱯᱮᱲᱟ ᱫᱚ᱾ ᱱᱩᱠᱤᱱ ᱡᱚᱢ ᱠᱟᱛᱮᱫ, ᱫᱟᱫᱟ ᱞᱟᱹᱭ ᱢᱮ, ᱟᱢ ᱫᱚ ᱢᱤᱫ ᱰᱤᱯᱪᱤ ᱜᱟᱱᱤᱧ ᱥᱩᱨᱟᱢᱟ ᱪᱮ ᱟᱨᱦᱚᱸ? ᱦᱮᱸ? ᱤᱭᱟᱹ ᱠᱟᱹᱡ ᱱᱚᱣᱟ ᱥᱟᱯᱷᱟ ᱫᱷᱟᱨᱟ ᱧᱮᱞᱚᱜ ᱠᱟᱱᱟ, ᱱᱚᱣᱟ ᱵᱚᱰᱮ ᱫᱟᱜ ᱠᱟᱹᱡ ᱦᱩᱱᱟᱹᱝ᱾ ᱵᱚᱰᱮ ᱫᱟᱜ, ᱚᱱᱟ ᱟᱨᱟᱜᱟᱜ ᱦᱩᱱᱟᱹᱝ ᱡᱩᱛᱟᱹ ᱧᱚᱜᱚᱜᱼᱟ᱾ ᱟᱫᱚ ᱯᱮᱲᱟ ᱠᱚᱫᱚ ᱱᱚᱜᱼᱚ ᱱᱚᱝᱠᱟ ᱵᱤᱫᱟᱹᱭ ᱵᱟᱲᱟ ᱦᱩᱭᱱᱟ, ᱟᱨ ᱤᱧ ᱢᱟ ᱛᱮᱦᱮᱧ ᱢᱟᱜ ᱢᱚᱬᱮ ᱞᱮᱠᱟᱱ ᱫᱤᱱ ᱨᱮᱦᱚᱸ ᱵᱟᱹᱧ ᱛᱟᱦᱮᱸ ᱞᱮᱱᱟ ᱛᱟᱵᱚᱱ, ᱟᱨ ᱤᱧᱟᱹᱜ ᱨᱩᱢ ᱨᱮᱜᱮ ᱱᱚᱜᱼᱚ ᱱᱚᱝᱠᱟ ᱡᱚᱢ ᱧᱩ ᱵᱟᱲᱟ ᱠᱚ ᱦᱩᱭᱱᱟ᱾ ᱟᱫᱚ ᱛᱟᱵᱚᱱ ᱵᱷᱤᱰᱤᱭᱳ ᱠᱚ ᱡᱟᱹᱥᱛᱤ ᱵᱟᱝ ᱞᱚᱢᱵᱟ ᱠᱟᱛᱮ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱤᱧ ᱢᱮᱱᱮᱫᱼᱟ᱾ ᱟᱨ ᱚᱱᱮ ᱚᱱᱠᱟ ᱱᱟᱦᱟᱜ ᱚᱱᱮ ᱯᱷᱟᱭᱱᱟᱞᱤᱥᱴ ᱴᱤᱢ ᱞᱮ ᱵᱮᱱᱟᱣᱮᱱᱟ, ᱢᱮᱱᱫᱚ ᱨᱟᱹᱣᱛᱟᱲᱟ ᱨᱮ ᱱᱟᱦᱟᱜ, ᱢᱮᱱᱫᱚ ᱡᱷᱟᱲᱠᱷᱚᱸᱰ ᱫᱤᱥᱚᱢ ᱜᱷᱟᱴᱥᱤᱞᱟᱹ ᱥᱩᱨ ᱱᱟᱦᱟᱜ᱾ ᱟᱫᱚ ᱢᱟᱜ ᱢᱚᱬᱮ ᱦᱤᱥᱟᱹᱵ ᱛᱮ ᱱᱟᱦᱟᱜ ᱥᱮᱴᱮᱨ ᱦᱩᱭᱱᱟ ᱚᱲᱟᱜ, ᱟᱨᱦᱚᱸ ᱱᱟᱦᱟᱜ ᱜᱟᱯᱟ ᱱᱟᱦᱟᱜ ᱯᱷᱟᱭᱱᱮᱞ ᱢᱟᱦᱟ ᱫᱤᱱ ᱨᱮ ᱥᱮᱱ ᱦᱩᱭᱩᱜᱼᱟ ᱨᱟᱹᱣᱛᱟᱲᱟ ᱱᱟᱦᱟᱜ ᱢᱮᱱᱚᱜᱚᱜ ᱠᱟᱱᱟ᱾ ᱟᱫᱚ ᱛᱮᱦᱮᱧ ᱧᱤᱫᱟᱹ ᱜᱮ ᱛᱤᱱᱟᱹᱜ ᱥᱚᱠᱛᱚ ᱞᱟᱜᱽᱬᱮ ᱫᱚᱝ ᱠᱚ ᱱᱟᱦᱟᱜ ᱞᱮ ᱮᱱᱮᱡ ᱠᱟᱱᱟ ᱮᱱᱛᱮᱫ, ᱟᱨ ᱯᱩᱨᱟᱹᱯᱩᱨᱤ ᱠᱟᱪᱟ ᱠᱚᱦᱚᱸᱧ ᱦᱚᱨᱚᱜ ᱡᱩᱛ ᱠᱮᱜᱼᱟ ᱛᱟᱵᱚᱱ᱾ ᱱᱤᱛᱚᱜ ᱫᱚ ᱱᱟᱦᱟᱜ ᱟᱠᱷᱲᱟ ᱥᱮᱫ ᱜᱮ ᱥᱮᱱ ᱦᱩᱭᱩᱜᱼᱟ᱾ ᱟᱫᱚ ᱧᱤᱫᱟᱹ ᱜᱮ ᱱᱟᱦᱟᱜ ᱧᱩᱸᱫᱤᱜ ᱠᱟᱱᱟ ᱪᱮ ᱪᱮᱫ ᱞᱮᱠᱟ, ᱟᱫᱚ ᱮᱸᱰᱮ ᱦᱚᱸᱠᱚ ᱠᱷᱚᱡᱽ ᱟᱠᱟᱫᱤᱧᱟ, ᱢᱟᱱᱮ ᱮᱸᱰᱮ ᱦᱚᱸ ᱱᱤᱦᱟᱹᱛᱤ ᱥᱮᱴᱮᱨ ᱦᱩᱭᱩᱜ ᱜᱮᱭᱟ ᱟᱠᱷᱲᱟ ᱨᱮ ᱱᱟᱦᱟᱜ᱾ ᱟᱨ ᱵᱟᱹᱧ ᱥᱮᱱᱚᱜ ᱛᱮᱦᱚᱸ ᱚᱸᱰᱮ ᱱᱟᱦᱟᱜ ᱠᱚᱲᱟ ᱠᱚ ᱱᱟᱦᱟᱜ ᱠᱚ ᱟᱹᱲᱤᱥᱚᱜᱼᱟ, ᱮᱱᱠᱷᱟᱱ ᱱᱤᱦᱟᱹᱛᱤ ᱜᱮ ᱱᱟᱦᱟᱜ ᱥᱮᱱ ᱦᱩᱭᱩᱜᱼᱟ᱾ ᱟᱫᱚ ᱚᱱᱟ ᱵᱷᱤᱰᱤᱭᱳ ᱠᱚᱫᱚ ᱱᱮᱠᱥᱴ ᱵᱷᱤᱰᱤᱭᱳ ᱨᱮ ᱱᱟᱦᱟᱜ ᱵᱚ ᱧᱮᱞᱟ᱾ ᱟᱫᱚ ᱚᱱᱮ ᱚᱱᱠᱟ ᱱᱟᱦᱟᱜ ᱯᱷᱟᱭᱱᱟᱞᱤᱥᱴ ᱴᱤᱢ ᱵᱮᱱᱟᱣᱮᱱᱟ᱾ ᱟᱨ ᱛᱮᱦᱮᱧᱟᱜ ᱵᱷᱤᱰᱤᱭᱳ ᱫᱚ ᱱᱮᱰᱮ ᱜᱤᱧ ᱢᱩᱪᱟᱹᱫ ᱠᱟᱜ ᱠᱟᱱᱟ᱾ ᱟᱨ ᱮᱱᱮᱡ ᱟᱠᱷᱲᱟ ᱨᱮ ᱛᱤᱱᱟᱹᱜ ᱠᱚ ᱱᱟᱦᱟᱜ ᱠᱚ ᱵᱷᱤᱲᱚᱜ ᱠᱟᱱᱟ, ᱚᱱᱟ ᱫᱚ ᱱᱮᱠᱥᱴ ᱵᱷᱤᱰᱤᱭᱳ ᱨᱮ᱾ ᱛᱚ ᱢᱟ ᱢᱩᱪᱟᱹᱫ ᱨᱮ ᱛᱚᱵᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾